30 ᱡᱩᱞᱟᱭ ᱫᱚ ᱤᱧ ᱞᱟᱹᱜᱤᱫ ᱛᱮᱫᱚ ᱟᱹᱰᱤ ᱰᱮᱧᱡᱟᱨ ᱡᱤᱱᱤᱥ ᱠᱟᱱᱟ, ᱢᱟᱱᱮ ᱰᱮᱧᱡᱟᱨ ᱫᱤᱱ ᱠᱟᱱᱟ ᱟᱹᱰᱤ᱾ ᱤᱧ ᱥᱟᱞᱟᱜ ᱛᱮ ᱟᱹᱰᱤ ᱢᱟᱨᱟᱝ ᱜᱷᱚᱴᱚᱱᱟ ᱜᱷᱚᱴᱟᱣ ᱞᱮᱱᱟ᱾ ᱡᱩᱫᱤ ᱚᱱᱟ ᱵᱟᱰᱟᱭ ᱥᱟᱱᱟ ᱯᱮ, ᱛᱟᱦᱚᱞᱮ ᱠᱚᱢᱮᱱᱴ ᱯᱮ, ᱪᱮᱫ ᱪᱤᱠᱟᱹ ᱞᱮᱱᱟ ᱤᱧ ᱥᱟᱞᱟᱜ ᱛᱮ᱾ ᱤᱧ ᱯᱚᱭᱥᱟ ᱮᱢ ᱠᱟᱜ ᱤᱧᱟ᱾ ᱚᱠᱟ ᱪᱟᱞᱟᱜ ᱠᱟᱱᱟᱢ ᱚᱠᱟᱛᱮ? ᱵᱟᱭ ᱵᱟᱭ ᱢᱮ᱾ ᱱᱚᱜᱼᱚᱭ ᱦᱟᱹᱠᱩ ᱧᱮᱞᱛᱮ ᱮᱠᱫᱚᱢ ᱵᱤᱴᱤ ᱵᱚᱛᱚᱨᱚᱜ ᱠᱟᱱᱟ᱾ ᱟᱨ ᱵᱮᱴᱟ ᱫᱚ ᱵᱚᱛᱚᱨ ᱜᱮ ᱵᱟᱭ ᱵᱚᱛᱚᱨᱚᱜ ᱠᱟᱱᱟ, ᱩᱱᱤ ᱥᱟᱵ ᱠᱚᱣᱟᱭ ᱯᱩᱨᱟᱹ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6:10᱾ ᱟᱨ ᱵᱤᱴᱤ ᱛᱮᱦᱮᱧ ᱦᱚᱸ ᱵᱟᱭ ᱵᱮᱨᱮᱫ ᱟᱠᱟᱱ ᱜᱮᱭᱟ᱾ ᱩᱱᱟᱹᱜ ᱴᱟᱭᱤᱢ ᱦᱩᱭ ᱨᱮ᱾ ᱵᱤᱴᱤ, ᱵᱮᱨᱮᱫ ᱢᱮ, ᱪᱚᱞᱚ᱾ ᱦᱟᱱᱠᱩ ᱪᱤᱞᱤᱢ ᱧᱮᱞ ᱠᱚ ᱠᱟᱱ ᱪᱚ, ᱦᱟᱱᱠᱩ ᱵᱟᱵᱟ ᱪᱤᱞᱤ ᱟᱹᱜᱩ ᱟᱠᱟᱫ ᱠᱚᱣᱟᱭ᱾ ᱟᱨ ᱛᱮᱦᱮᱧ ᱦᱚᱸ ᱯᱩᱨᱟᱹ ᱤᱧ ᱵᱟᱵᱟ ᱮᱠᱫᱚᱢ ᱥᱮᱛᱟᱜ ᱥᱮᱛᱟᱜ ᱨᱮ ᱦᱟᱹᱠᱩ ᱜᱚᱡ ᱟᱹᱜᱩ ᱠᱟᱜ ᱠᱚᱣᱟ᱾ ᱮᱠᱫᱚᱢ ᱛᱮᱦᱮᱧ ᱫᱚ ᱟᱹᱰᱤ ᱰᱷᱮᱨᱮ ᱜᱚᱡ ᱟᱠᱟᱫ ᱠᱚᱣᱟ, ᱢᱟᱱᱮ 3 ᱠᱤᱞᱳ ᱜᱟᱱ ᱫᱚᱠᱚ ᱦᱩᱭᱩᱜᱼᱟ ᱯᱟᱞᱮ ᱛᱮᱦᱮᱧ ᱫᱚ᱾ ᱟᱨ ᱱᱮᱛᱟᱨ ᱮᱠᱫᱚᱢ ᱟᱞᱮ ᱫᱤᱱ ᱜᱮ ᱦᱟᱹᱠᱩ ᱞᱮ ᱡᱚᱢᱮᱫ ᱠᱚᱣᱟ, ᱢᱟᱱᱮ ᱢᱤᱫ ᱵᱮᱲᱟ ᱜᱟᱱ ᱫᱚ ᱥᱮᱛᱟᱜ ᱵᱟᱠᱷᱟᱱ ᱟᱹᱭᱩᱵ ᱫᱚ ᱫᱤᱱ ᱜᱮ ᱦᱟᱹᱠᱩ ᱞᱮ ᱡᱚᱢᱮᱫ ᱠᱚᱣᱟ᱾ ᱟᱨ ᱛᱮᱦᱮᱧ ᱦᱚᱸ ᱤᱧ ᱵᱟᱵᱟ ᱯᱩᱨᱟᱹ ᱧᱩᱛ ᱧᱩᱛ ᱨᱮ ᱪᱟᱞᱟᱣ ᱞᱮᱱᱟᱭ, 3:30 ᱵᱟᱡᱮ ᱥᱮᱫ ᱨᱮ ᱪᱟᱞᱟᱣ ᱞᱮᱱ ᱛᱟᱦᱮᱱᱟᱭ᱾ ᱟᱨ ᱛᱮᱦᱮᱧ ᱦᱚᱸ ᱯᱩᱨᱟᱹ ᱟᱹᱰᱤ ᱰᱷᱮᱨ ᱦᱟᱹᱠᱩ ᱜᱚᱡ ᱟᱹᱜᱩ ᱟᱠᱟᱫ ᱠᱚᱣᱟ᱾ ᱫᱮᱠᱷᱟᱣ ᱟᱯᱮ ᱠᱟᱹᱱᱟᱹᱧ ᱛᱤᱱᱟᱹᱜ ᱰᱷᱮᱨ ᱜᱚᱡ ᱟᱠᱟᱫ ᱠᱚᱣᱟ᱾ ᱱᱩᱠᱩ ᱧᱮᱞ ᱠᱚᱯᱮ, ᱱᱩᱜᱼᱩ ᱱᱩᱭ ᱫᱚ ᱯᱩᱨᱟᱹ ᱟᱹᱰᱤ ᱢᱟᱨᱟᱝ, ᱱᱩᱭ ᱫᱚ 1 ᱠᱤᱞᱳ ᱜᱟᱱ ᱫᱚ ᱦᱩᱭᱩᱜᱼᱟ᱾ ᱦᱩᱭᱩᱜᱼᱟ ᱥᱮ? ᱱᱩᱭ ᱫᱚ ᱯᱩᱨᱟᱹ 1 ᱠᱤᱞᱳ ᱫᱚ ᱦᱩᱭᱩᱜᱼᱟ᱾ ᱟᱨ ᱱᱩᱜᱼᱩ ᱱᱩᱭ ᱫᱚ ᱛᱟᱞᱟ ᱠᱮᱡᱤ ᱫᱚ ᱦᱩᱭᱩᱜᱼᱟ, ᱟᱫᱷᱟ ᱠᱤᱞᱳ᱾ ᱟᱨ ᱱᱩᱜᱼᱩ ᱱᱩᱭ ᱦᱚᱸ, ᱱᱩᱜᱼᱩ ᱱᱩᱭ ᱢᱮᱥᱟ ᱠᱟᱛᱮ ᱟᱫᱷᱟ ᱠᱤᱞᱳ ᱠᱤᱱ ᱦᱩᱭᱩᱜᱼᱟ, ᱢᱟᱱᱮ 1 ᱠᱤᱞᱳ, 2 ᱠᱤᱞᱳ, ᱢᱟᱱᱮ 2.5 ᱠᱤᱞᱳ ᱫᱚᱠᱚ ᱦᱩᱭᱩᱜᱼᱟ᱾ 3 ᱠᱤᱞᱳ ᱫᱚ ᱵᱟᱹᱧ, ᱟᱹᱰᱤ ᱰᱷᱮᱨᱤᱧ ᱞᱟᱹᱭ ᱠᱮᱜᱼᱟ᱾ 2.5 ᱠᱤᱞᱳ ᱠᱚ ᱦᱩᱭᱩᱜᱼᱟ ᱠᱚ᱾ ᱱᱚᱛᱮ ᱨᱮ ᱵᱟᱹᱦᱩ ᱫᱚ ᱪᱮᱫ ᱩᱛᱩᱭ ᱪᱚᱸᱫᱟᱭᱮᱜᱼᱟ ᱥᱮ ᱪᱮᱫ ᱮᱢ ᱪᱤᱠᱟᱹᱭᱮᱜᱼᱟ? ᱪᱟᱭᱮᱢ ᱵᱮᱱᱟᱣᱮᱜᱼᱟ? ᱱᱚᱜᱼᱚ ᱱᱟ ᱡᱟᱞᱟᱢ ᱛᱮᱜᱮ ᱤᱧ ᱵᱟᱵᱟ ᱫᱚ ᱦᱟᱹᱠᱩᱭ ᱜᱚᱡ ᱠᱚᱣᱟ᱾ ᱛᱤᱨᱮ ᱵᱟᱢ ᱪᱟᱞᱟᱣ ᱞᱮᱱᱟ ᱛᱮᱦᱮᱧ ᱫᱚ? 4 ᱵᱟᱡᱮ᱾ 4 ᱵᱟᱡᱮ ᱥᱮ 3 ᱵᱟᱡᱮ? 4 ᱵᱟᱡᱮ ᱥᱮᱱ ᱨᱮ ᱪᱟᱞᱟᱜ ᱠᱟᱱᱟ᱾ ᱢᱟᱱᱮ ᱱᱤᱛᱚᱜ ᱫᱚ ᱜᱟᱰᱟ ᱠᱚ ᱫᱟᱜ ᱠᱚ ᱰᱷᱮᱨ ᱠᱟᱱᱟ ᱥᱮ, ᱟᱫᱚ ᱫᱚᱢᱮ ᱠᱚ ᱧᱟᱢᱚᱜ ᱠᱟᱱᱟ ᱠᱚ ᱦᱟᱹᱠᱩ ᱠᱚ᱾ ᱟᱞᱮ ᱢᱟ ᱜᱟᱰᱟ ᱢᱟ ᱥᱩᱨ ᱜᱮ ᱛᱟᱞᱮᱭᱟ, ᱱᱮᱜᱼᱮ ᱵᱟᱲᱜᱮ ᱫᱷᱟᱨᱮ ᱨᱮ ᱜᱟᱰᱟ ᱢᱮᱱᱟᱜ ᱛᱟᱞᱮᱭᱟ᱾ ᱟᱫᱚ ᱥᱮᱛᱟᱜ ᱥᱮᱛᱟᱜ ᱫᱚ ᱫᱤᱱ ᱜᱮ ᱜᱟᱰᱟᱭ ᱪᱟᱞᱟᱣ ᱜᱚᱫᱚᱜᱼᱟ᱾ ᱦᱟᱹᱠᱩ ᱠᱚ ᱡᱚᱢ ᱥᱟᱱᱟ ᱞᱮᱠᱷᱟᱱ ᱫᱚ ᱜᱟᱰᱟᱭ ᱪᱟᱞᱟᱣ ᱜᱚᱫᱚᱜᱼᱟ ᱟᱨ ᱟᱹᱜᱩ ᱜᱚᱫ ᱠᱚᱣᱟᱭ᱾ ᱟᱨ ᱟᱹᱭᱩᱵ ᱵᱮᱲᱟ ᱦᱚᱸ ᱡᱟᱦᱟᱸ ᱛᱤ ᱨᱮᱜᱮ ᱢᱚᱱᱮ ᱜᱚᱫᱟᱭ ᱡᱟᱞᱟᱢ ᱢᱮᱱᱟᱜᱼᱟ, ᱟᱫᱚ ᱡᱟᱦᱟᱸ ᱛᱤ ᱨᱮᱜᱮ ᱫᱟᱬᱟ ᱵᱟᱲᱟᱭ ᱪᱟᱞᱟᱣ ᱜᱚᱫᱚᱜᱼᱟ᱾ ᱢᱤᱫ ᱫᱷᱟᱣ ᱜᱟᱱ, ᱵᱟᱨ ᱫᱷᱟᱣ ᱜᱟᱱ ᱪᱟᱯᱟᱫ ᱞᱮᱠᱷᱟᱱ ᱜᱮ ᱟᱹᱰᱤ ᱜᱟᱱ ᱦᱟᱹᱠᱩ ᱠᱚ ᱞᱟᱜᱟᱣ ᱜᱚᱫᱚᱜᱼᱟ᱾ ᱫᱮᱞᱟ᱾ ᱵᱮᱴᱟ ᱠᱷᱟᱱ ᱫᱚ ᱥᱟᱵ ᱠᱮᱭᱟ ᱦᱩᱱᱟᱹᱝ᱾ ᱵᱮᱴᱟ ᱵᱟᱭ ᱵᱮᱨᱮᱫ ᱠᱟᱱᱟ ᱥᱮ ᱵᱮᱨᱮᱫ ᱠᱟᱱᱟ? ᱦᱤᱡᱩᱜ ᱢᱮ᱾ ᱵᱚᱛᱚᱨᱚᱜ ᱠᱟᱱᱟ ᱵᱤᱴᱤ᱾ ᱱᱚᱜᱼᱚᱭ ᱦᱟᱹᱠᱩ ᱧᱮᱞᱛᱮ ᱮᱠᱫᱚᱢ ᱵᱤᱴᱤ ᱵᱚᱛᱚᱨᱚᱜ ᱠᱟᱱᱟᱭ᱾ ᱵᱮᱴᱟ ᱫᱚ ᱵᱚᱛᱚᱨ ᱜᱮ ᱵᱟᱭ ᱵᱚᱛᱚᱨ ᱟᱠᱚᱣᱟ, ᱩᱱᱤ ᱥᱟᱵ ᱠᱚᱣᱟᱭ ᱯᱩᱨᱟᱹ᱾ ᱠᱟᱴᱠᱚᱢ ᱠᱚ ᱯᱩᱨᱟᱹ ᱥᱟᱵ ᱠᱚᱣᱟᱭ ᱵᱮᱴᱟ ᱫᱚ᱾ ᱦᱟᱹᱱᱤ ᱵᱮᱴᱟ ᱚᱰᱚᱠ ᱮᱱᱟ᱾ ᱵᱮᱴᱟ, ᱦᱤᱡᱩᱜ ᱢᱮ, ᱦᱤᱡᱩᱜ ᱢᱮ ᱨᱮ, ᱯᱟᱯᱟ ᱟᱹᱜᱩᱭ ᱞᱮᱠᱟ᱾ ᱞᱚᱜᱚᱱ, ᱞᱚᱜᱚᱱ᱾ ᱮᱭ, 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 ᱱᱩᱭ ᱧᱮᱞᱮᱢ ᱯᱟᱯᱟ, ᱱᱩᱭ ᱪᱷᱟᱯᱮ ᱢᱮ, ᱱᱩᱭ᱾ ᱧᱮᱞᱮᱢ ᱵᱤᱴᱤ, ᱩᱠᱩᱨᱮ ᱵᱚᱛᱚᱨᱟᱜ ᱠᱟᱱᱟ, ᱧᱮᱞᱮᱢ᱾ ᱱᱩᱭ, ᱜᱮᱜᱮᱨ ᱠᱟᱱ ᱫᱚᱭ᱾ ᱱᱚᱰᱮ ᱤᱭᱟᱹ ᱠᱟ ᱞᱟᱠᱚᱵ ᱞᱟᱠᱚᱵᱚᱜ ᱠᱟᱱᱟ᱾ ᱤᱭᱟᱹ, ᱵᱟᱹᱴᱤ ᱵᱚᱛᱚᱨᱟᱜᱼᱟᱭ, ᱪᱮ? ᱦᱳᱭ᱾ ᱜᱤᱱᱩ ᱵᱚᱛᱚᱨᱟᱜᱼᱟᱭ᱾ ᱦᱳᱭ᱾ ᱜᱤᱱᱩ᱾ ᱵᱮᱴᱟ, ᱱᱤ᱾ ᱠᱟᱴᱠᱚᱢᱮ ᱵᱚᱛᱚᱨ ᱟᱠᱚᱣᱟ᱾ ᱵᱮᱴᱟ ᱫᱚ ᱵᱚᱛᱚᱨ ᱜᱮ ᱵᱟᱭ ᱵᱚᱛᱚᱨᱟ᱾ ᱱᱩᱭ ᱫᱚ ᱵᱚᱛᱚᱨ ᱡᱤᱱᱤᱥ ᱜᱮ ᱟᱹᱣᱨᱤ ᱵᱟᱲᱟᱭᱟ ᱪᱮᱫ ᱠᱟᱱᱟ᱾ ᱵᱟᱰᱟᱭᱟᱭ ᱦᱚᱸ᱾ ᱠᱟᱴᱠᱚᱢ ᱦᱚᱸᱭ ᱥᱟᱵ ᱠᱚᱣᱟ, ᱦᱟᱹᱠᱩ ᱦᱚᱸᱭ ᱥᱟᱵ ᱠᱚᱣᱟ, ᱡᱚᱛᱚ ᱡᱤᱱᱤᱥ ᱥᱟᱵ ᱠᱚᱣᱟ᱾ ᱱᱮ, ᱥᱟᱵᱮ ᱢᱮ ᱱᱮ᱾ ᱞᱚᱜᱚᱱ ᱚᱰᱚᱠᱚᱜ ᱢᱮ, ᱫᱟᱫᱟ ᱛᱟᱹᱠᱤᱱ ᱠᱤᱱ ᱵᱟᱹᱜᱤᱭᱟᱢ ᱠᱟᱱᱟ᱾ ᱱᱟ ᱮᱠᱫᱚᱢ ᱵᱮᱜᱽ ᱠᱚᱛᱮᱧ ᱟᱹᱜᱩ ᱟᱠᱟᱫ᱾ ᱞᱚᱜᱚᱱ᱾ ᱫᱟᱫᱟ ᱛᱟᱹᱠᱤᱱ ᱠᱤᱱ ᱚᱰᱚᱠ ᱟᱠᱟᱱᱟ, ᱱᱮ ᱵᱮᱜᱽ ᱜᱚᱜ ᱢᱮ ᱞᱚᱜᱚᱱ᱾ ᱟᱨ ᱚᱠᱟ ᱞᱮᱠᱟ ᱪᱚᱭ ᱜᱚᱜᱟ? ᱛᱚᱵᱮ ᱛᱟᱲᱟᱢ ᱢᱮ, ᱮᱠᱞᱟ ᱜᱮ ᱪᱟᱞᱟᱜ ᱢᱮ, ᱤᱧ ᱵᱟᱹᱧ ᱤᱫᱤᱭᱟ᱾ ᱩᱱᱤ ᱫᱚ ᱫᱟᱫᱟ ᱚᱰᱚᱠ᱾ ᱱᱩᱠᱩ ᱢᱟᱥᱮ ᱛᱤᱱᱟᱹᱜ ᱯᱩᱭᱥᱟᱹ ᱠᱚ ᱮᱢᱟᱜ ᱢᱮ? ᱯᱩᱭᱥᱟᱹ ᱜᱮ ᱫᱤᱱ ᱜᱮ᱾ ᱦᱚᱞᱟᱢ ᱞᱟᱹᱭᱮᱜᱼᱟ, ᱤᱭᱟᱹ, ᱵᱟᱠᱚ ᱤᱫᱤ ᱦᱚᱪᱚ ᱟᱞᱮ ᱠᱟᱱᱟ᱾ ᱦᱚᱞᱟᱭ ᱞᱟᱹᱭᱮᱜᱼᱟ, ᱥᱠᱩᱞ ᱵᱟᱠᱚ ᱤᱫᱤ ᱦᱚᱪᱚ ᱟᱞᱮ ᱠᱟᱱᱟ ᱡᱚᱢᱟᱜ ᱞᱟᱹᱭᱮᱜᱼᱟ᱾ ᱵᱟ, ᱵᱷᱟᱹᱜᱟᱹᱱ? ᱡᱚᱢᱟᱜ ᱵᱟᱠᱚ ᱤᱫᱤ ᱦᱚᱪᱚ ᱟᱯᱮ ᱠᱟᱱᱟ ᱥᱠᱩᱞ? ᱛᱚᱵᱮ ᱡᱮ? ᱛᱚ ᱦᱚᱞᱟ ᱫᱚ ᱵᱟᱝᱟ, ᱢᱟᱫᱷᱮᱨ ᱦᱤᱞᱳᱜ ᱤᱧ ᱢᱟ ᱢᱤᱱᱟ ᱵᱟᱡᱟᱨ ᱤᱧ ᱪᱟᱞᱟᱣ ᱞᱮᱱ ᱛᱟᱦᱮᱱᱟ, ᱜᱷᱟᱴᱥᱤᱞᱟᱹᱧ ᱪᱟᱞᱟᱣ ᱞᱮᱱ ᱛᱟᱦᱮᱱᱟ, ᱫᱟᱬᱟ ᱟᱹᱜᱩ ᱠᱮᱜᱼᱟᱹᱧ, ᱢᱤᱱᱟ ᱵᱟᱡᱟᱨ ᱠᱚ ᱧᱮᱞ ᱟᱹᱜᱩ ᱠᱮᱜᱼᱟ᱾ ᱟᱫᱚ ᱚᱱᱟ ᱡᱟᱦᱟᱸ ᱵᱷᱤᱰᱤᱭᱳ ᱠᱚᱧ ᱵᱮᱱᱟᱣ ᱞᱮᱫ ᱛᱟᱦᱮᱸᱫ, ᱚᱱᱟ ᱦᱮᱡ ᱠᱟᱛᱮ ᱵᱟᱹᱦᱩ ᱛᱟᱹᱠᱤᱱᱤᱧ ᱫᱮᱠᱷᱟᱣᱟᱫ ᱠᱤᱱᱟ᱾ ᱟᱫᱚ ᱚᱱᱟᱧ ᱫᱮᱠᱷᱟᱣᱟᱫ ᱠᱤᱱ ᱠᱷᱟᱱ ᱨᱟᱹᱜᱤᱜ ᱠᱟᱱᱟ ᱠᱤᱱ, ᱞᱟᱹᱭᱮᱫ ᱠᱤᱱ, "ᱤᱧ ᱫᱚ, ᱟᱹᱞᱤᱧ ᱫᱚ ᱵᱟᱢ ᱤᱫᱤ ᱞᱮᱫ ᱞᱤᱧᱟ", ᱞᱟᱹᱭᱮᱫ ᱠᱤᱱ, "ᱟᱹᱞᱤᱧ ᱦᱚᱸᱞᱤᱧ ᱪᱟᱞᱟᱜᱼᱟ᱾" ᱟᱫᱚ ᱚᱱᱟ ᱠᱷᱟᱹᱛᱤᱨ ᱛᱮᱦᱮᱧ ᱫᱚ ᱟᱹᱠᱤᱱ ᱯᱟᱹᱨᱤ ᱠᱤᱱ ᱪᱟᱞᱟᱜ ᱠᱟᱱᱟ, ᱱᱚᱜᱼᱚᱭ ᱱᱚᱛᱮ ᱨᱮ ᱨᱮᱰᱤᱜ ᱠᱟᱱᱟ᱾ ᱦᱩᱭ ᱟᱠᱟᱱᱟ᱾ ᱟᱫᱚ ᱱᱩᱠᱩ ᱫᱚ ᱪᱮᱫ ᱠᱷᱟᱹᱛᱤᱨ ᱪᱟᱞᱟᱜ ᱥᱟᱱᱟᱭᱮᱫ ᱠᱚᱣᱟ? ᱦᱟᱱᱮ ᱫᱤᱱ ᱚᱱᱟ ᱡᱟᱦᱟᱸ ᱵᱷᱤᱰᱤᱭᱳᱧ ᱵᱮᱱᱟᱣ ᱞᱮᱫᱼᱟ, ᱠᱚᱢ ᱫᱟᱢ ᱛᱮ ᱧᱟᱢᱚᱜ ᱠᱟᱱᱟ, ᱯᱟᱜᱽᱨᱟ ᱠᱚ ᱧᱟᱢᱚᱜ ᱠᱟᱱᱟ, ᱟᱨ ᱪᱮᱫ ᱚᱱᱟ ᱪᱩᱲᱤ ᱠᱚ, ᱱᱟᱹᱠᱤᱡ ᱠᱚ, ᱟᱹᱰᱤ ᱠᱤᱪᱷᱩ ᱦᱟᱱᱟ ᱱᱟᱣᱟ, ᱪᱮᱫ ᱠᱩᱲᱤᱭᱟᱜ ᱥᱟᱢᱟᱱ ᱜᱮ ᱡᱟᱹᱥᱛᱤ ᱧᱟᱢᱚᱜ ᱠᱟᱱᱟ ᱥᱮ ᱚᱸᱰᱮ ᱢᱟ᱾ ᱢᱤᱱᱟ ᱵᱟᱡᱟᱨ ᱨᱮᱢᱟ ᱠᱷᱟᱹᱞᱤ ᱠᱩᱲᱤᱭᱟᱜ ᱥᱟᱢᱟᱱ ᱜᱮ ᱡᱟᱹᱥᱛᱤ ᱠᱚ ᱟᱹᱜᱩᱭᱟ ᱥᱮ, ᱡᱟᱦᱟᱱᱟᱜ ᱜᱮ ᱠᱚᱢ ᱫᱟᱢ ᱛᱮ ᱧᱟᱢᱚᱜᱼᱟ᱾ ᱟᱫᱚ ᱚᱱᱮᱧ ᱫᱮᱠᱷᱟᱣᱟᱫ ᱠᱚ ᱠᱷᱟᱱ ᱟᱫᱚ ᱠᱚ ᱞᱟᱹᱭᱟ, "ᱟᱞᱮ ᱦᱚᱸᱞᱮ ᱪᱟᱞᱟᱜ ᱜᱮᱭᱟ", ᱞᱟᱹᱭᱮᱫᱼᱟ ᱞᱮ᱾ ᱟᱫᱚ ᱛᱮᱦᱮᱧ ᱫᱚ ᱯᱩᱨᱟᱹ ᱠᱚ ᱨᱮᱰᱤ ᱩᱛᱟᱹᱨ ᱮᱱᱟ, ᱪᱟᱞᱟᱜ ᱞᱟᱹᱜᱤᱫ ᱜᱮᱭᱟ ᱠᱚ ᱦᱟᱸᱜ᱾ ᱫᱮ, ᱯᱩᱭᱥᱟᱹ ᱤᱢᱟᱹᱧ ᱢᱮ ᱫᱮ᱾ ᱯᱩᱭᱥᱟᱹ ᱪᱟᱵᱟ ᱠᱮᱜ ᱟᱹᱧ ᱦᱟᱱᱮ ᱢᱤᱫ ᱫᱤᱱ ᱨᱮᱜᱮ᱾ ᱮᱲᱮᱭᱤᱧ ᱠᱟᱱᱟᱢ᱾ ᱠᱩᱢᱵᱽᱲᱩᱭᱤᱧ ᱵᱟᱠᱷᱟᱱ᱾ ᱦᱟᱱᱮ ᱫᱤᱱ ᱪᱟᱞᱟᱣ ᱞᱮᱱ ᱫᱚ, ᱦᱟᱛᱟᱣ ᱠᱮᱫ ᱫᱚᱧ, ᱡᱚᱛᱚ ᱪᱟᱵᱟᱭᱮᱱᱟ᱾ ᱫᱮ, ᱮᱢᱟᱢ ᱠᱷᱟᱱ 100 ᱴᱟᱠᱟ ᱮᱢ ᱢᱮ᱾ ᱦᱚᱸ, ᱫᱮ᱾ ᱜᱟᱹᱰᱤ ᱵᱷᱟᱲᱟᱭᱟᱹᱧ ᱟᱨ ᱤᱱᱟᱹ ᱛᱮᱜᱮ ᱪᱟᱵᱟᱜᱼᱟ᱾ 10 ᱴᱟᱠᱟ ᱜᱟᱱ ᱥᱟᱨᱮᱡᱚᱜᱼᱟ, ᱚᱱᱟ ᱛᱮᱫᱚ ᱞᱟᱹᱰᱩᱧ ᱡᱚᱢᱟ᱾ ᱱᱤᱭᱟᱹ ᱮᱢ ᱟᱠᱟᱫ ᱧᱟ, ᱱᱤᱭᱟᱹ ᱫᱚ ᱪᱮᱫ ᱦᱩᱭᱩᱜ ᱛᱤᱧᱟᱹ? ᱱᱤᱭᱟᱹ ᱜᱮ ᱢᱮᱱᱟᱜᱼᱟ, 100 ᱴᱟᱠᱟ᱾ ᱟᱪᱪᱷᱟ, ᱜᱟᱹᱰᱤ ᱵᱷᱟᱲᱟ ᱛᱤᱧ᱾ ᱜᱟᱹᱰᱤ ᱵᱷᱟᱲᱟ 50 ᱨᱩᱯᱤᱭᱟ ᱥᱮᱱᱚᱜ, 50 ᱨᱩᱯᱤᱭᱟ ᱦᱤᱡᱩᱜ, 50 ᱨᱩᱯᱤᱭᱟ᱾ ᱨᱮᱸᱜᱮᱡ ᱛᱮᱜᱮᱧ ᱪᱟᱞᱟᱜᱼᱟ᱾ ᱱᱚᱣᱟ ᱫᱚ ᱤᱧ ᱵᱟᱠᱷᱨᱟ ᱞᱟᱹᱰᱩ ᱟᱹᱜᱩ ᱛᱚᱨᱟᱭ ᱢᱮ᱾ ᱤᱧ ᱫᱚ ᱵᱟᱝ ᱜᱮ᱾ ᱱᱮ᱾ 10 ᱴᱟᱠᱟ ᱫᱚᱧ ᱪᱤᱠᱟᱹᱭᱟ? 10 ᱴᱟᱠᱟ ᱫᱚ ᱵᱟᱝ, 200 ᱴᱟᱠᱟ᱾ ᱱᱮ᱾ ᱟᱨ ᱫᱚ ᱤᱧ ᱵᱟᱠᱷᱨᱟ ᱫᱚ, ᱵᱤᱴᱤ ᱵᱟᱠᱷᱨᱟ ᱞᱟᱹᱰᱩ᱾ ᱱᱮ᱾ ᱟᱨ ᱤᱧ ᱵᱟᱠᱷᱨᱟ ᱞᱟᱹᱰᱩ, ᱤᱱᱟᱹᱜ ᱯᱩᱭᱥᱟᱹ ᱮᱢ ᱠᱟᱜ ᱤᱧᱟᱹ᱾ ᱯᱩᱭᱥᱟᱹ ᱪᱮᱫ ᱱᱚᱣᱟ ᱜᱮᱢ ᱤᱢᱟᱹᱧ ᱠᱮᱭᱟ ᱦᱩᱱᱟᱹᱝ? ᱱᱮ, ᱩᱱᱟᱹᱜ ᱰᱷᱮᱨ ᱫᱚ ᱵᱟᱹᱧ ᱦᱟᱛᱟᱣᱟ᱾ ᱪᱤᱠᱟᱹᱭᱟᱹᱧ, ᱩᱱᱟᱹᱜ ᱤᱧ ᱤᱫᱤ ᱠᱷᱟᱱ ᱠᱷᱚᱨᱪᱟ ᱪᱟᱵᱟᱭᱮᱱᱟ᱾ ᱛᱤᱱᱟᱹᱜ ᱮᱢ ᱠᱟᱜ ᱤᱧᱟ ᱱᱚᱛᱮ? 900᱾ ᱠᱷᱚᱨᱪᱟ ᱪᱟᱵᱟᱭᱟᱹᱧ᱾ ᱢᱚᱞ ᱤᱧ ᱪᱟᱞᱟᱜᱼᱟ᱾ ᱢᱤᱫ ᱫᱤᱱ ᱨᱤᱧ ᱩᱱᱟᱹᱜ ᱤᱧ ᱠᱷᱚᱨᱪᱟᱭᱟ? ᱛᱚᱵᱮ ᱪᱚᱞᱚ, ᱟᱢ ᱫᱚ ᱵᱟᱢ ᱪᱟᱞᱟᱜᱼᱟ? ᱱᱩᱭ ᱫᱚ ᱛᱮᱦᱮᱧ ᱫᱤᱱ ᱫᱚ ᱵᱟᱭ ᱪᱟᱞᱟᱜᱼᱟ, ᱚᱠᱟ ᱦᱚᱸ ᱵᱟᱭ ᱪᱟᱞᱟᱜᱼᱟ ᱛᱮᱦᱮᱧ ᱫᱤᱱ ᱫᱚ᱾ ᱛᱮᱦᱮᱧᱟᱜ ᱛᱟᱹᱨᱤᱠᱷ ᱫᱤᱱ ᱫᱚ ᱵᱟᱪᱮ? ᱚᱠᱟ ᱵᱟᱢ ᱪᱟᱞᱟᱜᱼᱟ? ᱛᱮᱦᱮᱧ ᱫᱚ ᱛᱤᱱᱟᱹᱜ ᱛᱟᱹᱨᱤᱠᱷ ᱠᱟᱱᱟ? ᱛᱮᱦᱮᱧ ᱫᱚ 30 ᱛᱟᱹᱨᱤᱠᱷ ᱠᱟᱱᱟ, 30 ᱡᱩᱞᱟᱭ᱾ ᱛᱮᱦᱮᱧ ᱞᱮᱠᱟᱱ ᱫᱤᱱ ᱫᱚ ᱚᱠᱟ ᱦᱚᱸ ᱵᱟᱭ ᱪᱟᱞᱟᱜᱼᱟ, ᱚᱲᱟᱜ ᱠᱷᱚᱱ ᱜᱮ ᱵᱟᱭ ᱚᱰᱚᱠᱚᱜᱼᱟ᱾ 30 ᱡᱩᱞᱟᱭ ᱫᱚ ᱤᱧ ᱞᱟᱹᱜᱤᱫ ᱛᱮᱫᱚ ᱟᱹᱰᱤ ᱰᱮᱧᱡᱟᱨ ᱡᱤᱱᱤᱥ ᱠᱟᱱᱟ, ᱢᱟᱱᱮ ᱰᱮᱧᱡᱟᱨ ᱫᱤᱱ ᱠᱟᱱᱟ, ᱟᱹᱰᱤ ᱠᱷᱟᱛᱟᱨᱱᱟᱠ ᱜᱮ᱾ ᱚᱱᱟ ᱪᱤᱠᱟᱹ ᱥᱟᱹᱨᱤ ᱥᱟᱹᱨᱤ ᱜᱮ 30 ᱡᱩᱞᱟᱭ ᱫᱤᱱ ᱨᱮ ᱢᱟᱱᱮ ᱦᱩᱭᱱᱟ 4 ᱥᱟᱞ ᱥᱮ 5 ᱥᱟᱞ ᱦᱩᱭᱱᱟ᱾ ᱢᱟᱱᱮ ᱤᱧ ᱥᱟᱞᱟᱜ ᱛᱮ ᱟᱹᱰᱤ ᱢᱟᱨᱟᱝ ᱜᱷᱚᱴᱚᱱᱟ ᱜᱷᱚᱴᱟᱣ ᱞᱮᱱᱟ 30 ᱡᱩᱞᱟᱭ ᱨᱮ᱾ 6 ᱥᱟᱞ᱾ ᱢᱟᱱᱮ ᱚᱱᱟ ᱠᱟᱹᱴᱤᱡ ᱩᱭᱦᱟᱹᱨ ᱦᱤᱡᱩᱜ ᱜᱮᱭᱟ, ᱩᱱᱟᱹᱜ ᱫᱤᱱ ᱨᱮ ᱚᱱᱟ ᱦᱩᱭ ᱟᱠᱟᱱ ᱨᱮᱦᱚᱸ, ᱢᱟᱱᱮ ᱚᱱᱟ ᱫᱚ ᱩᱭᱦᱟᱹᱨ ᱦᱤᱡᱩᱜ ᱜᱮᱭᱟ᱾ ᱟᱫᱚ ᱚᱱᱟ ᱪᱤᱠᱟᱹ ᱠᱟᱹᱴᱤᱡ ᱢᱚᱱᱮ ᱨᱮ ᱠᱟᱹᱡ ᱵᱚᱛᱚᱨ ᱛᱟᱦᱮᱸ ᱛᱮᱦᱮᱧ ᱪᱟᱞᱟᱜ ᱥᱟᱱᱟᱭᱮ ᱠᱟᱱ ᱛᱟᱦᱮᱸ ᱥᱮ? ᱦᱳᱭ᱾ ᱟᱫᱚ ᱤᱧ ᱜᱤᱧ ᱢᱮᱛᱟᱭ ᱠᱟᱱᱟ, "ᱟᱞᱚᱢ ᱪᱟᱞᱟᱜᱼᱟ᱾" ᱢᱟᱱᱮ ᱚᱱᱟ ᱫᱚ, ᱢᱟᱱᱮ ᱜᱷᱚᱴᱚᱱᱟ ᱜᱷᱚᱴᱟᱣ ᱠᱟᱜ ᱥᱮ, ᱚᱱᱟ ᱫᱚ ᱩᱭᱦᱟᱹᱨ ᱦᱤᱡᱩᱜ ᱜᱮᱭᱟ᱾ ᱟᱫᱚ ᱚᱱᱟ ᱠᱷᱟᱹᱛᱤᱨ ᱢᱟᱱᱮ ᱱᱟᱥᱮ ᱰᱮᱴ ᱛᱟᱦᱮᱱᱟ ᱵᱟᱝ? ᱦᱳᱭ, ᱢᱟᱱᱮ ᱡᱟᱦᱟᱸ ᱛᱤᱥ ᱜᱮ ᱚᱱᱟᱢ ᱩᱭᱦᱟᱹᱨ ᱜᱮᱭᱟ ᱥᱮ, ᱟᱫᱚ ᱡᱮ ᱤᱧ ᱥᱟᱞᱟᱜ ᱛᱮ ᱱᱚᱣᱟ 30 ᱡᱩᱞᱟᱭ ᱫᱤᱱ ᱨᱮ ᱟᱹᱰᱤ ᱢᱟᱨᱟᱝ ᱜᱷᱚᱴᱚᱱᱟ ᱜᱷᱚᱴᱟᱣ ᱞᱮᱱᱟ᱾ ᱟᱫᱚ ᱚᱱᱟ ᱠᱷᱟᱹᱛᱤᱨ ᱢᱟᱱᱮ ᱚᱱᱟ ᱩᱭᱦᱟᱹᱨ ᱦᱤᱡᱩᱜ ᱜᱮᱭᱟ᱾ ᱟᱫᱚ ᱚᱱᱟ ᱵᱚᱛᱚᱨ ᱠᱚᱫᱚ ᱪᱟᱵᱟ ᱟᱠᱟᱱ ᱜᱮᱭᱟ, ᱟᱫᱚ ᱠᱟᱹᱴᱤᱡ ᱚᱱᱟ ᱢᱚᱱᱮ ᱨᱮ ᱠᱟᱹᱡ ᱩᱭᱦᱟᱹᱨ ᱦᱤᱡᱩᱜ ᱜᱮᱭᱟ, ᱚᱱᱟ ᱠᱷᱟᱹᱛᱤᱨ ᱜᱮ ᱦᱟᱸᱜ᱾ ᱟᱫᱚ ᱚᱱᱟ ᱫᱚ ᱵᱟᱹᱧ ᱞᱟᱹᱭ ᱟᱯᱮ ᱠᱟᱱᱟ ᱪᱮᱫ ᱜᱷᱚᱴᱚᱱᱟ ᱜᱷᱚᱴᱟᱣ ᱞᱮᱱᱟ᱾ ᱡᱩᱫᱤ ᱚᱱᱟ ᱵᱟᱲᱟᱭ ᱥᱟᱱᱟ ᱯᱮ, ᱛᱟᱦᱚᱞᱮ ᱠᱚᱢᱮᱱᱴ ᱯᱮ ᱪᱮᱫ ᱪᱤᱠᱟᱹ ᱞᱮᱱᱟ ᱤᱧ ᱥᱟᱞᱟᱜ ᱛᱮ᱾ ᱚᱠᱟ ᱪᱟᱞᱟᱜ ᱠᱟᱱᱟᱢ ᱚᱠᱟᱛᱮ? ᱵᱟᱭ ᱵᱟᱭ ᱢᱮ᱾ ᱱᱚᱰᱮ ᱵᱟᱭ ᱵᱟᱭ᱾ ᱱᱚᱰᱮ ᱵᱟᱭ ᱵᱟᱭ ᱢᱮ᱾ ᱱᱚᱰᱮ ᱵᱟᱭ ᱵᱟᱭ᱾ ᱱᱚᱰᱮ ᱵᱟᱭ ᱵᱟᱭ ᱢᱮ᱾ ᱵᱟᱭ ᱵᱟᱭ, ᱱᱚᱛᱮ ᱠᱚᱭᱚᱜ ᱢᱮ᱾ ᱱᱚᱛᱮ ᱠᱚᱭᱚᱜ ᱢᱮ᱾ ᱦᱟᱱᱛᱮ ᱜᱮ ᱠᱚᱭᱚᱜᱟ᱾ ᱞᱟᱸᱫᱟᱭᱮᱫ ᱱᱤᱛᱚᱜ᱾ ᱞᱚᱥᱚᱫ ᱜᱮᱭᱟ ᱱᱚᱝᱠᱟ ᱫᱚ᱾ ᱚᱱᱮ ᱚᱸᱰᱮ ᱫᱚ ᱞᱚᱥᱚᱫ᱾ ᱛᱚ ᱤᱧ ᱫᱚ ᱫᱟᱠᱟ ᱟᱹᱣᱨᱤᱧ ᱡᱚᱢ ᱜᱮᱭᱟ ᱱᱤᱛᱚᱜ ᱫᱷᱟᱹᱨᱤᱡ ᱛᱮ᱾ ᱛᱚ ᱱᱤᱛᱚᱜ ᱫᱟᱠᱟ ᱡᱚᱢ ᱦᱩᱭᱩᱜᱼᱟ, ᱫᱟᱠᱟ ᱠᱚ ᱨᱮᱸᱜᱮᱡ ᱠᱟᱱᱟ, ᱴᱟᱭᱤᱢ ᱠᱚ ᱟᱹᱰᱤ ᱜᱟᱱ ᱜᱮ ᱦᱩᱭᱱᱟ, 10ᱴᱟ ᱠᱚᱫᱚ ᱯᱟᱨᱚᱢ ᱟᱠᱟᱱᱟ, 10:30 ᱵᱟᱡᱟᱜ ᱠᱟᱱᱟ ᱱᱤᱛᱚᱜ᱾ ᱛᱚ ᱛᱮᱦᱮᱧ ᱫᱚ ᱤᱧ ᱛᱮᱜᱮ ᱞᱩ ᱡᱚᱝ ᱦᱩᱭᱤᱧᱟ᱾ ᱛᱚ ᱵᱟᱹᱦᱩ ᱛᱟᱠᱚ ᱢᱟᱠᱚ ᱪᱟᱞᱟᱣ ᱮᱱᱟ ᱠᱚ, ᱟᱨ ᱟᱭᱳ ᱦᱚᱸ ᱚᱠᱟ ᱪᱚ ᱵᱟᱹᱱᱩᱜ ᱮᱭᱟ ᱚᱲᱟᱜ ᱨᱮ᱾ ᱛᱚ ᱛᱮᱦᱮᱧ ᱫᱚ ᱦᱟᱹᱠᱩ ᱞᱮ ᱩᱛᱩ ᱟᱠᱟᱫ ᱠᱚᱣᱟ᱾ ᱛᱚ ᱮᱱᱟᱝ ᱤᱧ ᱫᱮᱠᱷᱟᱣ ᱟᱯᱮ ᱜᱮᱭᱟ ᱛᱤᱱᱟᱹᱜ ᱰᱷᱮᱨ ᱦᱟᱹᱠᱩ ᱞᱮ ᱜᱚᱡ ᱟᱠᱟᱫ ᱠᱚᱣᱟ᱾ ᱟᱫᱚ ᱤᱧ ᱫᱚ ᱦᱟᱹᱠᱩ ᱞᱮ ᱩᱛᱩ ᱟᱠᱟᱫ ᱠᱚᱣᱟ, ᱟᱫᱚ ᱩᱛᱩ ᱠᱚᱫᱚ ᱵᱟᱹᱧ ᱡᱚᱢᱮᱫ ᱠᱚᱣᱟ ᱤᱧ ᱫᱚ, ᱟᱫᱚ ᱩᱛᱩ ᱠᱚ ᱵᱟᱭ ᱥᱤᱵᱤᱞᱤᱧᱟ ᱤᱧ ᱫᱚ᱾ ᱟᱫᱚ ᱤᱧ ᱵᱟᱠᱷᱨᱟ ᱫᱚ ᱵᱟᱹᱦᱩᱧ ᱢᱮᱛᱟᱭ ᱠᱟᱱ ᱛᱟᱦᱮᱱᱟ, ᱵᱟᱨᱭᱟ ᱜᱟᱱ ᱤᱧ ᱵᱟᱠᱷᱨᱟ ᱯᱷᱨᱟᱭ ᱠᱟᱠᱤᱱ ᱢᱮ, ᱟᱫᱚ ᱯᱷᱨᱟᱭ ᱠᱚᱜᱮ ᱡᱚᱢᱮᱫ ᱠᱚᱣᱟᱧ ᱤᱧ ᱫᱚ᱾ ᱱᱩᱠᱤᱱ ᱛᱚᱨᱟ ᱵᱟᱨᱭᱟ ᱦᱟᱹᱠᱩ ᱯᱷᱨᱟᱭ ᱫᱤᱧ ᱛᱟᱦᱮᱱᱟᱭ, ᱟᱫᱚ ᱱᱚᱣᱟ ᱥᱟᱞᱟᱜ ᱜᱮ ᱫᱟᱠᱟᱧ ᱡᱚᱢᱟ ᱤᱧ ᱫᱚ᱾ ᱟᱨ ᱚᱱᱟ ᱫᱩᱣᱟᱹᱨ ᱥᱩᱨ ᱨᱮ ᱩᱱᱤ ᱯᱩᱥᱤ ᱛᱟᱲᱟᱜ ᱟᱠᱟᱱᱟᱭ, ᱦᱟᱹᱠᱩᱧ ᱡᱚᱢᱮᱫ ᱠᱚᱣᱟ ᱥᱮ, ᱦᱟᱹᱠᱩ ᱨᱮᱱᱟᱜ ᱥᱚ ᱯᱟᱞᱮ ᱟᱡᱟᱜ ᱢᱩ ᱨᱮ ᱪᱟᱞᱟᱜ ᱠᱟᱱᱟ᱾ ᱛᱚ ᱚᱱᱟ ᱠᱷᱟᱹᱛᱤᱨ ᱚᱱᱛᱮ ᱨᱮ ᱫᱩᱣᱟᱹᱨ ᱥᱮᱫ ᱨᱮ ᱛᱟᱲᱟᱜ ᱟᱠᱟᱱᱟᱭ᱾ ᱪᱚᱞᱚ ᱛᱚᱵᱮ ᱡᱚᱢ ᱞᱮᱜᱮ ᱵᱚᱱ᱾ ᱛᱚ ᱮᱱᱟᱝ ᱫᱟᱠᱟ ᱠᱚ ᱡᱚᱢ ᱵᱟᱲᱟ ᱠᱟᱛᱮ ᱟᱹᱰᱤ ᱥᱚᱠᱛᱚ ᱡᱟᱹᱯᱤᱫ ᱦᱩᱭ ᱞᱮᱱ ᱛᱟᱦᱮᱱᱟ᱾ ᱛᱚ ᱱᱚᱜᱼᱚᱭ ᱱᱤᱛᱚᱜ ᱜᱮ ᱵᱮᱨᱮᱫ ᱦᱩᱭᱩᱜ ᱠᱟᱱᱟ᱾ ᱛᱚ ᱱᱤᱛᱚᱜ ᱚᱠᱛᱚ ᱦᱩᱭᱩᱜ ᱠᱟᱱᱟ 3ᱴᱟ ᱵᱟᱡᱟᱜ ᱠᱟᱱᱟ᱾ ᱵᱟᱹᱦᱩ ᱛᱟᱠᱚ ᱟᱹᱣᱨᱤ ᱠᱚ ᱨᱩᱣᱟᱹᱲ ᱜᱮᱭᱟ᱾ ᱛᱚ ᱱᱤᱛᱚᱜ ᱩᱱᱠᱩ ᱜᱤᱧ ᱠᱚᱭᱚᱜᱮᱫ ᱠᱚᱣᱟ ᱛᱤᱨᱮᱠᱚ ᱦᱤᱡᱩᱜ ᱠᱟᱱᱟ᱾ ᱟᱨ ᱮᱱᱟᱝ ᱫᱚ ᱟᱹᱰᱤ ᱥᱚᱠᱛᱚᱭ ᱫᱟᱜ ᱜᱚᱫ ᱠᱮᱜᱼᱟ, ᱟᱨ ᱱᱤᱛᱚᱜ ᱫᱚ ᱨᱤᱢᱤᱞ ᱠᱚᱫᱚ ᱯᱷᱟᱫᱟ ᱜᱚᱫ ᱠᱮᱜᱼᱟ᱾ ᱛᱚ ᱮᱱᱟᱝ ᱟᱠᱚ ᱪᱟᱞᱟᱣ ᱯᱚᱨᱮ ᱠᱷᱟᱱ ᱜᱮ ᱯᱩᱨᱟᱹ ᱟᱹᱰᱤ ᱥᱚᱠᱛᱚᱭ ᱫᱟᱜ ᱠᱮᱜᱼᱟ᱾ ᱤᱱᱠᱟᱹ 1-2 ᱜᱷᱚᱱᱴᱟ ᱜᱟᱱ ᱫᱚᱭ ᱫᱟᱜ ᱠᱮᱜᱼᱟ᱾ ᱟᱫᱚ ᱤᱱᱟᱹ ᱯᱚᱨᱮ ᱫᱚ ᱤᱧ ᱫᱚᱧ ᱡᱟᱹᱯᱤᱫ ᱠᱮᱜᱼᱟ ᱟᱹᱰᱤ ᱥᱚᱠᱛᱚ᱾ ᱟᱨ ᱱᱚᱜᱼᱚᱭ ᱱᱤᱛᱚᱜ ᱤᱧ ᱵᱮᱨᱮᱫ ᱟᱠᱟᱱᱟ, ᱟᱠᱚ ᱜᱤᱧ ᱠᱚᱭᱚᱜᱮᱫ ᱠᱚᱣᱟ ᱛᱤᱨᱮᱠᱚ ᱦᱤᱡᱩᱜ ᱠᱟᱱᱟ ᱠᱚ᱾ ᱛᱚ ᱵᱤᱴᱤᱭᱟᱜ ᱦᱚᱸ ᱥᱠᱩᱞ ᱪᱷᱩᱴᱤ ᱨᱮᱱᱟᱜ ᱴᱟᱭᱤᱢ ᱛᱟᱭ ᱦᱩᱭ ᱟᱠᱟᱱᱟ᱾ ᱟᱫᱚ ᱵᱤᱴᱤ ᱟᱹᱜᱩ ᱫᱚ ᱵᱟᱵᱟᱭ ᱪᱟᱞᱟᱣ ᱟᱠᱟᱱᱟ᱾ ᱟᱨ ᱱᱤᱛᱚᱜ 3ᱴᱟ ᱨᱮᱠᱚ ᱪᱷᱩᱴᱤᱜᱼᱟ ᱥᱮ, ᱟᱫᱚ ᱵᱟᱵᱟ ᱪᱟᱞᱟᱣ ᱟᱠᱟᱱᱟ ᱥᱟᱭᱠᱮᱞ ᱛᱮ ᱦᱟᱸᱜ, ᱵᱟᱵᱟᱭ ᱟᱹᱜᱩᱭᱮ ᱠᱟᱱᱟ᱾ ᱵᱤᱴᱤ ᱦᱤᱡᱩᱜ ᱢᱮ ᱦᱟᱸᱜ ᱞᱚᱜᱚᱱ᱾ ᱪᱮᱫ? ᱟᱢ ᱫᱚ ᱥᱠᱩᱞ ᱠᱚ ᱵᱷᱮᱡᱟ ᱠᱮᱫ ᱢᱮᱭᱟ, ᱮᱢᱚᱱ ᱛᱮᱠᱚ ᱚᱠᱟ ᱛᱮᱠᱚ ᱪᱟᱞᱟᱣ ᱟᱠᱟᱱᱟ? ᱚᱠᱟ ᱛᱮᱠᱚ ᱪᱟᱞᱟᱣ ᱮᱱᱟ ᱵᱟᱰᱟᱭᱟᱢ? ᱦᱤᱡᱩᱜ ᱢᱮ ᱱᱚᱛᱮ᱾ ᱵᱮᱴᱟ, ᱵᱟᱞᱮ ᱵᱮᱴᱟ, ᱢᱟ, ᱟᱡᱤ ᱵᱤᱴᱤ, ᱜᱟᱨᱢᱟᱹ᱾ ᱠᱷᱟᱹᱞᱤ ᱜᱮ? ᱰᱟᱠᱛᱚᱨ ᱚᱲᱟᱜ ᱠᱚ ᱪᱟᱞᱟᱣ ᱟᱠᱟᱱᱟ, ᱵᱮᱴᱟ ᱠᱚ ᱤᱫᱤ ᱟᱠᱟᱫᱮᱭᱟ, ᱨᱩᱣᱟᱹᱜ ᱠᱟᱱ ᱫᱚ᱾ ᱛᱚ ᱵᱤᱴᱤ ᱫᱚ ᱵᱟᱭ ᱵᱟᱲᱟᱭᱟ ᱵᱟᱹᱦᱩ ᱛᱟᱠᱚ ᱠᱚ ᱪᱟᱞᱟᱣ ᱟᱠᱟᱱᱟ ᱢᱮᱱᱛᱮ᱾ ᱢᱤᱱᱟ ᱵᱟᱡᱟᱨ ᱧᱮᱞ᱾ ᱟᱫᱚ ᱵᱤᱴᱤ ᱠᱚ ᱤᱫᱤᱭ ᱜᱮᱭᱟ ᱢᱮᱱᱛᱮ, ᱟᱫᱚ ᱵᱤᱴᱤᱭᱟᱜ ᱥᱠᱩᱞ ᱛᱟᱭ ᱠᱟᱹᱢᱦᱟᱹᱭ ᱦᱩᱭᱩᱜᱼᱟ, ᱚᱱᱟ ᱠᱷᱟᱹᱛᱤᱨ ᱵᱟᱠᱚ ᱤᱫᱤ ᱞᱮᱫᱮᱭᱟ᱾ ᱟᱨ ᱚᱱᱟ ᱦᱚᱸ, ᱟᱨ ᱵᱤᱴᱤ ᱡᱩᱫᱤ ᱤᱫᱤ ᱞᱮᱠᱷᱟᱱ ᱵᱤᱴᱤ ᱦᱟᱱᱟ ᱱᱚᱣᱟᱭ ᱠᱷᱚᱡᱟ, ᱚᱸᱰᱮ ᱢᱟ ᱠᱷᱮᱞᱱᱟ ᱠᱚ ᱦᱟᱱᱟ ᱱᱚᱣᱟ ᱠᱚ ᱟᱹᱜᱩ ᱠᱟᱜᱼᱟ ᱥᱮ, ᱟᱫᱚ ᱩᱱᱤ ᱡᱟᱦᱟᱸ ᱜᱮ ᱧᱮᱞᱟᱭ ᱦᱟᱸᱜ ᱚᱱᱟ ᱜᱮ ᱠᱷᱚᱡᱚᱜᱼᱟᱭ᱾ ᱛᱚ ᱚᱱᱟ ᱠᱷᱟᱹᱛᱤᱨ ᱦᱟᱸᱜ ᱵᱤᱴᱤ ᱫᱚ ᱥᱠᱩᱞ ᱵᱷᱮᱡᱟ ᱜᱚᱫ ᱠᱟᱫᱮᱭᱟᱞᱮ ᱟᱨ ᱪᱟᱞᱟᱣᱮᱱᱟ ᱠᱚ ᱱᱩᱠᱩ ᱫᱚ᱾ ᱱᱚᱜᱼᱚᱭ᱾ 10 ᱴᱟᱠᱟ ᱫᱚ ᱠᱷᱩᱪᱨᱟᱹ ᱫᱚ ᱵᱟᱹᱱᱩᱜ ᱛᱤᱧ ᱫᱚ᱾ ᱱᱤᱛᱚᱜ ᱮᱱᱟ ᱠᱚ ᱦᱤᱡᱩᱜ ᱠᱟᱱᱟ ᱱᱩᱠᱩ᱾ ᱚᱠᱟᱨᱮ ᱫᱟᱜ ᱧᱟᱢ ᱠᱮᱫ ᱯᱮᱭᱟ? ᱚᱱᱮ ᱥᱮᱴᱮᱨ ᱠᱟᱛᱮ ᱜᱮ᱾ ᱦᱮᱸ? ᱞᱚᱦᱚᱫ ᱱᱟᱯᱮ? ᱪᱟᱞᱟᱜ ᱨᱮᱜᱮ ᱧᱟᱢ ᱟᱠᱟᱫ ᱞᱮᱭᱟ᱾ ᱪᱷᱟᱛᱟ ᱫᱚ ᱵᱟᱯᱮ ᱤᱫᱤ ᱟᱠᱟᱫ ᱛᱮ? ᱢᱚᱞ ᱨᱮᱞᱮ ᱵᱚᱞᱚ ᱟᱠᱟᱱᱟ, ᱫᱟᱜ ᱞᱮ ᱛᱷᱤᱨ ᱦᱚᱪᱚᱣᱟᱜ ᱠᱟᱱᱟ, ᱵᱟᱠᱷᱟᱡ ᱮᱱᱟᱝ ᱨᱮᱜᱮ ᱞᱮ ᱦᱮᱡ ᱠᱚᱜᱼᱟ᱾ ᱪᱷᱟᱛᱟ ᱫᱚ ᱵᱟᱯᱮ ᱤᱫᱤ ᱟᱠᱟᱫ ᱦᱚᱲ ᱦᱚᱲ ᱫᱚ? ᱵᱟᱨ ᱡᱚᱝ ᱨᱮ ᱵᱟᱨᱭᱟ ᱛᱟᱠᱚ, ᱟᱨ ᱯᱩᱱ ᱦᱚᱲ, ᱢᱚᱬᱮ ᱦᱚᱲ᱾ ᱫᱟᱜ ᱜᱮ ᱴᱷᱤᱠᱟᱹᱭᱮᱫ ᱯᱮ, ᱦᱚᱲ ᱦᱚᱲ ᱪᱷᱟᱛᱟ ᱤᱫᱤ ᱞᱟᱹᱠᱛᱤ᱾ ᱱᱚᱜᱼᱚ ᱱᱟ ᱵᱮᱜᱽ ᱫᱚᱯᱮ ᱦᱟᱛᱟᱣ ᱠᱮᱫ ᱥᱮ ᱪᱮᱫ ᱱᱟᱣᱟᱱᱟᱜ? ᱵᱟᱝ ᱠᱟᱱᱟ᱾ ᱟᱹᱰᱤ ᱦᱟᱢᱟᱞ ᱜᱮ ᱵᱩᱡᱷᱟᱹᱜ ᱠᱟᱱᱟ᱾ ᱟᱹᱰᱤ ᱜᱟᱱ ᱥᱟᱢᱟᱱ ᱠᱚ ᱦᱟᱛᱟᱣ ᱠᱟᱜᱼᱟ, ᱪᱮᱫ ᱠᱚᱪᱚᱝ᱾ ᱛᱚ ᱤᱧ ᱫᱚ ᱱᱤᱛᱚᱜ ᱫᱷᱟᱹᱨᱤᱡ ᱟᱹᱣᱨᱤᱧ ᱩᱢᱩᱜ ᱜᱮᱭᱟ, ᱟᱨ ᱮᱱᱟᱝ ᱢᱟ ᱟᱹᱰᱤ ᱥᱚᱠᱛᱚᱭ ᱫᱟᱜ ᱠᱮᱜᱼᱟ, ᱮᱱᱟᱝ ᱨᱮᱜᱮ ᱩᱢᱩᱜᱼᱟ ᱢᱮᱱᱛᱮ, ᱟᱫᱚ ᱮᱱᱟᱝ ᱢᱟᱧ ᱡᱟᱹᱯᱤᱫ ᱜᱚᱫ ᱠᱟᱜ ᱱᱟ᱾ ᱟᱫᱚ ᱱᱩᱠᱩ ᱜᱤᱧ ᱛᱟᱺᱜᱤ ᱠᱟᱜ ᱠᱚ ᱛᱟᱦᱮᱱ, ᱱᱩᱠᱩ ᱛᱤᱨᱮ ᱠᱚ ᱦᱤᱡᱩᱜ ᱠᱟᱱᱟ, ᱛᱚ ᱤᱱᱟᱹ ᱯᱚᱨᱮ ᱩᱢ ᱦᱩᱭᱩᱜᱼᱟ᱾ ᱟᱨ ᱱᱤᱛᱚᱜ ᱟᱹᱰᱤ ᱜᱟᱱ ᱴᱟᱭᱤᱢ ᱦᱩᱭᱱᱟ, ᱱᱩᱠᱩ ᱠᱚ ᱦᱮᱡ ᱮᱱᱟ 3:30 ᱵᱟᱡᱮ, ᱟᱨ ᱱᱤᱛᱚᱜ ᱦᱩᱭᱩᱜ ᱠᱟᱱᱟ 4 ᱵᱟᱡᱮ᱾ ᱟᱨ ᱱᱤᱛᱚᱜ ᱩᱢ ᱯᱷᱟᱨᱪᱟ ᱵᱟᱲᱟ ᱦᱩᱭᱩᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱵᱟᱭ ᱵᱟᱭ, ᱡᱚᱦᱟᱨ ᱜᱮ᱾ ᱟᱨ ᱱᱩᱭ ᱫᱚ ᱯᱩᱭᱥᱟᱹᱭ ᱦᱤᱥᱟᱹᱵᱮᱫ ᱛᱮ, ᱛᱤᱱᱟᱹᱜ ᱯᱩᱭᱥᱟᱹ ᱠᱷᱚᱨᱪᱟ ᱟᱠᱟᱫᱼᱟᱭ, ᱚᱱᱟ ᱨᱮᱱᱟᱜ ᱯᱩᱭᱥᱟᱹ ᱵᱤᱞ ᱮ ᱦᱤᱥᱟᱹᱵᱮᱜᱼᱟ᱾ ᱡᱚᱛᱚ ᱢᱤᱫ ᱴᱷᱮᱱ ᱞᱮ ᱠᱷᱚᱨᱪᱟ ᱟᱠᱟᱫᱼᱟ ᱥᱮ᱾ ᱡᱚᱛᱚ ᱢᱤᱫ ᱴᱷᱮᱱ ᱯᱮ ᱦᱟᱛᱟᱣ ᱟᱠᱟᱫ? ᱤᱧ ᱜᱤᱧ ᱮᱢ ᱟᱠᱟᱫ ᱯᱩᱭᱥᱟᱹ᱾ ᱴᱷᱤᱠ ᱜᱮᱭᱟ, ᱵᱟᱭ ᱵᱟᱭ᱾